ᱢᱟᱱᱮ ᱢᱤᱫᱴᱤᱡ ᱡᱚᱛᱚ ᱠᱚ ᱵᱟᱲᱟᱭ, ᱚᱞ ᱢᱮᱱᱟᱜ ᱛᱟᱢᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱚᱱᱠᱟ ᱜᱮ ᱥᱮᱴᱮᱨ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱨᱟᱭᱨᱚᱝᱯᱩᱨ ᱥᱚᱵ ᱰᱤᱵᱷᱤᱡᱚᱱ ᱨᱮᱱᱟᱜ ᱡᱟᱦᱟᱸ ᱨᱟᱭᱨᱚᱝᱯᱩᱨ ᱴᱟᱣᱩᱱ ᱢᱮᱱᱟᱜ ᱟᱠᱟᱫᱟ, ᱱᱚᱰᱮ ᱢᱩᱦᱩᱞᱰᱤᱦᱟᱹ ᱡᱟᱦᱟᱸ ᱟᱹᱛᱩ ᱢᱮᱱᱟᱜ ᱟᱠᱟᱫᱟ, ᱱᱚᱣᱟ ᱡᱟᱯᱟᱜ ᱨᱮ ᱡᱟᱦᱟᱸ ᱢᱤᱫ ᱜᱨᱟᱣᱩᱱᱰ ᱛᱟᱦᱮᱸ ᱠᱟᱱᱟ, ᱟᱨ ᱱᱚᱰᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ 120 ᱵᱚᱪᱷᱚᱨ ᱡᱚᱱᱢᱚ ᱡᱚᱭᱚᱱᱛᱤ ᱠᱚ ᱢᱟᱱᱟᱣ ᱠᱮᱫᱼᱟ, ᱥᱮ ᱡᱟᱱᱟᱢ ᱢᱟᱦᱟ ᱠᱚ ᱢᱟᱱᱟᱣ ᱠᱮᱫᱼᱟ, ᱥᱟᱶ ᱥᱟᱶᱛᱮ ᱛᱮᱦᱮᱧ ᱱᱚᱰᱮ ᱡᱚᱥ ᱚᱞᱪᱤᱠᱤ ᱡᱟᱦᱟᱸ ᱢᱮᱱᱟᱜ ᱟᱠᱟᱫ, 100 ᱥᱮᱨᱢᱟ ᱯᱩᱨᱟᱹᱣ ᱟᱠᱟᱱᱟ, ᱱᱚᱣᱟ ᱨᱮᱱᱟᱜ ᱥᱮᱢᱞᱮᱫ ᱪᱮ ᱡᱟᱦᱟᱸ ᱢᱤᱫᱩᱱ ᱠᱚᱠᱚ ᱧᱮᱞᱚᱜ ᱠᱟᱱ ᱛᱟᱦᱮᱸᱫ᱾ ᱟᱨ ᱱᱚᱰᱮ ᱛᱮᱦᱮᱧ ᱫᱚ ᱫᱚᱥᱟᱨ ᱫᱤᱱ ᱠᱟᱱᱟ, ᱟᱨ ᱫᱚᱥᱟᱨ ᱫᱤᱱ ᱨᱮ ᱟᱵᱚ ᱥᱟᱞᱟᱜ ᱟᱨ ᱢᱤᱫ ᱢᱟᱰᱟᱢ ᱛᱟᱹᱠᱤᱱ ᱢᱮᱱᱟᱜ ᱟᱠᱟᱫ ᱠᱤᱱᱟ, ᱡᱟᱦᱟᱸ ᱫᱚ US ᱠᱷᱚᱱ ᱠᱤᱱ ᱥᱮᱴᱮᱨ ᱟᱠᱟᱱᱟ᱾ ᱟᱨ ᱱᱩᱠᱤᱱ ᱚᱸᱰᱮ ᱦᱚᱸ ᱪᱮᱫ ᱞᱮᱠᱟ ᱱᱚᱣᱟ ᱪᱤᱠᱤ ᱯᱟᱹᱨᱥᱤ ᱨᱮᱱᱟᱜ ᱪᱷᱟᱨᱟᱣ ᱪᱮᱫ ᱞᱮᱠᱟ ᱠᱟᱹᱢᱤ ᱦᱚᱨᱟ ᱠᱤᱱ ᱛᱚᱸᱜᱮ ᱟᱠᱟᱫᱟ, ᱟᱨ ᱱᱚᱰᱮ ᱟᱭᱢᱟ ᱥᱤᱨᱯᱟᱹ ᱴᱷᱟᱶ ᱠᱤᱱ ᱧᱟᱢ ᱟᱠᱟᱫᱼᱟ, ᱡᱮ ᱚᱱᱟ ᱨᱮᱦᱚᱸ ᱫᱟᱣ ᱵᱷᱟᱜᱽ ᱵᱤᱱ ᱧᱟᱢ ᱟᱠᱟᱫ ᱛᱟᱦᱮᱸᱫ᱾ ᱟᱨ ᱩᱱᱠᱤᱱ ᱴᱷᱮᱱ ᱠᱷᱚᱱ ᱥᱤᱫᱷᱟᱹ ᱠᱟᱛᱷᱟ ᱵᱚᱱ ᱦᱟᱛᱟᱣᱟ ᱛᱮᱦᱮᱧ ᱪᱮᱫ ᱞᱮᱠᱟ ᱱᱚᱣᱟ ᱪᱤᱠᱤ ᱯᱟᱹᱨᱥᱤ ᱨᱮᱱᱟᱜ ᱞᱟᱦᱟᱱᱛᱤ ᱪᱮᱫ ᱞᱮᱠᱟ ᱢᱮᱱᱟᱜ ᱟᱠᱟᱫᱟ, ᱟᱨ ᱱᱤᱛ ᱫᱷᱟᱹᱨᱤᱡ ᱛᱮ ᱱᱚᱣᱟ ᱥᱟᱱᱛᱟᱲᱤ ᱯᱟᱹᱨᱥᱤ ᱚᱠᱟ ᱞᱮᱠᱟ ᱱᱚᱣᱟ ᱡᱮᱜᱮᱛ ᱨᱮ ᱢᱮᱱᱟᱜ ᱟᱠᱟᱫᱟ, ᱱᱚᱣᱟ ᱨᱮᱱᱟᱜ ᱥᱛᱷᱤᱛᱤ ᱵᱚᱱ ᱵᱟᱲᱟᱭᱟ, ᱟᱨ ᱪᱮᱫ ᱞᱮᱠᱟ ᱢᱮᱱᱟᱜ ᱟᱠᱟᱫᱟ ᱱᱚᱣᱟ ᱡᱮᱜᱮᱛ ᱨᱮ, ᱱᱚᱣᱟ ᱪᱮᱫ ᱞᱮᱠᱟ ᱦᱟᱨᱟ ᱵᱩᱨᱩᱜ ᱠᱟᱱᱟ᱾ ᱢᱮᱰᱟᱢ, ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱡᱚᱦᱟᱨ ᱜᱮ ᱥᱟᱱᱟᱢ ᱠᱚᱜᱮ ᱵᱟᱞᱮ ᱥᱟᱠᱟᱢ ᱱᱤᱭᱩᱡᱽ᱾ ᱟᱭᱢᱟ ᱥᱟᱨᱦᱟᱣ, ᱪᱮ ᱟᱹᱰᱤ ᱵᱮᱥ ᱠᱟᱹᱢᱤ ᱦᱚᱨᱟ ᱯᱮ ᱥᱟᱵ ᱟᱠᱟᱫᱼᱟ᱾ ᱟᱨ ᱤᱧ ᱫᱚ ᱦᱩᱭᱩᱜ ᱠᱟᱹᱱᱟᱹᱧ ᱢᱟᱭᱱᱟ ᱢᱩᱨᱢᱩ᱾ ᱟᱨ USA ᱨᱮ, ᱟᱢᱮᱨᱤᱠᱟ ᱨᱮ, ᱱᱤᱭᱩ ᱡᱟᱨᱥᱤ ᱡᱟᱭᱜᱟ ᱨᱮ ᱢᱮᱱᱟᱜ ᱞᱮᱭᱟ᱾ ᱞᱟᱥᱴ 25, 30 ᱤᱭᱟᱨᱥ ᱦᱩᱭᱱᱟ᱾ ᱟᱨ ᱛᱤᱨᱤ ᱵᱤᱴᱤ ᱛᱤᱧ, ᱞᱟᱭᱤᱠ, ᱢᱤᱫ 2 ᱤᱭᱟᱨᱥ ᱛᱟᱦᱮᱸ ᱩᱱ ᱡᱚᱠᱷᱚᱱ ᱠᱷᱚᱱ ᱞᱮ ᱪᱟᱞᱟᱣ ᱠᱟᱱᱟᱞᱮ᱾ ᱟᱨ ᱱᱤᱛᱚᱜ ᱵᱟᱨᱭᱟ, ᱢᱤᱫᱴᱤᱡ ᱵᱮᱴᱟ, ᱢᱤᱫᱴᱤᱡ ᱵᱤᱴᱤ, ᱱᱤᱛᱚᱜ ᱥᱮᱬᱟᱭᱮᱱᱟ ᱠᱤᱱ᱾ ᱟᱨ ᱵᱟᱱᱟ ᱦᱚᱲ ᱜᱮ ᱨᱚᱲ ᱠᱚᱫᱚ ᱠᱤᱱ ᱪᱮᱫ ᱟᱠᱟᱫ ᱜᱮᱭᱟ᱾ ᱟᱨ ᱡᱟᱦᱟᱸ ᱠᱟᱛᱷᱟ ᱯᱮ ᱢᱮᱱᱮᱜᱼᱟ, ᱚᱞ ᱫᱚ ᱞᱟᱥᱴ ᱟᱯᱷᱴᱟᱨ ᱠᱳᱵᱷᱤᱰ ᱞᱮ ᱮᱦᱚᱵ ᱟᱠᱟᱫᱼᱟ, ᱞᱮᱴᱠᱟ ᱚᱱᱞᱟᱭᱤᱱ ᱯᱟᱲᱦᱟᱣ᱾ ᱟᱨ ᱚᱱᱞᱟᱭᱤᱱ ᱯᱟᱲᱦᱟᱣ ᱥᱚᱸᱜᱮ ᱥᱚᱸᱜᱮ ᱚᱱᱟ ᱵᱟᱠᱷᱨᱟ ᱡᱮ ᱡᱮᱦᱮᱛᱩ ᱤᱧ ᱚᱞᱨᱮᱰᱤ ᱢᱟᱲᱟᱝ ᱦᱚᱸ ᱥᱟᱱᱛᱟᱲ ᱠᱷᱚᱱᱤᱧ ᱯᱟᱥ ᱟᱠᱟᱫᱼᱟ᱾ ᱢᱮᱰᱟᱢ, ᱠᱩᱠᱞᱤ ᱱᱤᱛᱚᱜ ᱡᱟᱦᱟᱸ ᱞᱮᱠᱟ ᱟᱭᱢᱟ ᱦᱚᱲ ᱠᱚ ᱢᱮᱱᱟ, ᱚᱞᱪᱤᱠᱤ ᱯᱟᱲᱦᱟᱣ ᱠᱟᱛᱮ ᱪᱮᱫ ᱮᱢ ᱧᱟᱢᱟ ᱥᱮ ᱪᱮᱫ ᱧᱟᱢᱚᱜᱼᱟ? ᱢᱮᱱᱫᱚ ᱚᱞᱪᱤᱠᱤ ᱪᱮᱫ ᱠᱟᱛᱮ ᱫᱚ ᱪᱮᱫ ᱦᱚᱸ ᱵᱟᱝ ᱧᱟᱢᱚᱜᱼᱟ, ᱱᱚᱝᱠᱟᱱᱟᱜ ᱟᱭᱢᱟ ᱦᱚᱲᱟᱜ ᱩᱭᱦᱟᱹᱨ ᱵᱷᱟᱵᱽᱱᱟ ᱢᱮᱱᱟᱜ ᱟᱠᱟᱫᱟ᱾ ᱱᱚᱣᱟ ᱪᱮᱫ ᱞᱮᱠᱟ ᱵᱤᱱ ᱧᱮᱞᱟ? ᱵᱟᱝᱟ, ᱥᱮ ᱛᱚ ᱚᱱᱟ ᱫᱚ ᱥᱳᱪ ᱫᱚ ᱠᱷᱟᱨᱟᱯ ᱜᱮᱭᱟ ᱡᱮ ᱚᱞᱪᱤᱠᱤ ᱯᱟᱲᱦᱟᱣ ᱠᱟᱛᱮ ᱪᱮᱫ ᱯᱷᱟᱭᱫᱟ ᱫᱚ ᱵᱟᱝ ᱧᱮᱞ ᱞᱟᱹᱠᱛᱤ᱾ ᱟᱵᱚ ᱪᱤᱠᱤ ᱟᱵᱚᱣᱟᱜ ᱠᱟᱱᱟ, ᱯᱷᱟᱭᱫᱟ ᱵᱟᱝ ᱦᱩᱭᱩᱜ, ᱵᱟᱭ ᱯᱷᱟᱭᱫᱟ ᱦᱩᱭᱩᱜ, ᱚᱱᱟ ᱫᱚ ᱟᱵᱚ ᱪᱮᱫ ᱞᱟᱹᱠᱛᱤ ᱜᱮᱭᱟ᱾ ᱚᱱᱟ ᱫᱚ ᱚᱱᱮ ᱪᱮ ᱚᱱᱟ ᱚᱞᱪᱤᱠᱤ ᱯᱟᱲᱦᱟᱣ ᱠᱟᱛᱮ ᱪᱟᱹᱠᱨᱤ ᱧᱟᱢᱟ, ᱚᱱᱟ ᱫᱚ ᱥᱳᱪ, ᱚᱱᱠᱟ ᱤᱧᱟᱹᱜ ᱥᱳᱪ ᱭᱟ, ᱢᱟᱱᱮ ᱩᱱᱤ ᱫᱚ ᱥᱟᱱᱛᱟᱲ ᱦᱤᱥᱟᱹᱵ ᱛᱮᱫᱚ ᱩᱱᱤ ᱫᱚ ᱵᱟᱝ ᱞᱮᱠᱷᱟ ᱫᱷᱟᱨᱟᱧ ᱵᱷᱟᱵᱮᱭᱟ ᱤᱧ ᱫᱚ᱾ ᱵᱤᱠᱚᱡᱽ ᱟᱵᱚᱣᱟᱜ ᱱᱤᱡᱮ ᱚᱲᱟᱜ, ᱱᱤᱡᱮ ᱚᱞ, ᱱᱤᱡᱮᱨᱟᱜ ᱯᱟᱹᱨᱥᱤ, ᱱᱤᱡᱮᱨᱟᱜ ᱪᱤᱠᱤ, ᱱᱤᱡᱮ ᱫᱩᱞᱟᱹᱲ ᱛᱮ ᱦᱩᱭ ᱠᱚᱜᱼᱟ᱾ ᱦᱩᱭᱩᱜᱼᱟ᱾ ᱚᱱᱟ ᱫᱚ ᱚᱱᱟ ᱥᱟᱶᱛᱮ ᱪᱟᱹᱠᱨᱤ ᱥᱟᱶᱛᱮ ᱥᱚᱢᱯᱚᱨᱠᱚ, ᱚᱱᱟ ᱡᱚᱛᱚ ᱪᱮᱫ ᱞᱟᱹᱠᱛᱤᱭᱟ᱾ ᱟᱫᱚ ᱚᱱᱟ ᱫᱚ ᱟᱭᱚᱛ ᱠᱷᱚᱱ ᱜᱮ ᱮᱦᱚᱵᱚᱜᱼᱟ ᱚᱱᱟ ᱫᱚ᱾ ᱢᱮᱰᱟᱢ, ᱡᱟᱦᱟᱸ ᱞᱮᱠᱟ ᱟᱹᱵᱤᱱ ᱫᱚ ᱟᱹᱰᱤ ᱥᱟᱺᱜᱤᱧ ᱨᱮᱵᱤᱱ ᱛᱟᱦᱮᱱ ᱠᱟᱱᱟ, ᱡᱟᱦᱟᱸ ᱞᱮᱠᱟ ᱱᱚᱣᱟ ᱵᱷᱚᱸᱡᱽ ᱫᱤᱥᱚᱢ, ᱡᱟᱦᱟᱸ ᱱᱚᱣᱟ ᱵᱷᱟᱨᱚᱛ ᱫᱤᱥᱚᱢ ᱢᱮᱱᱟᱜ ᱟᱠᱟᱫ, ᱵᱷᱟᱨᱚᱛ ᱫᱤᱥᱚᱢ ᱠᱷᱚᱱ ᱟᱹᱰᱤ ᱥᱟᱺᱜᱤᱧ ᱨᱮᱵᱤᱱ ᱛᱟᱦᱮᱱ ᱠᱟᱱᱟ᱾ ᱛᱚᱵᱮ ᱱᱚᱰᱮ ᱪᱤᱠᱤ ᱯᱟᱹᱨᱥᱤ ᱨᱮᱱᱟᱜ ᱪᱷᱟᱲᱟ ᱰᱤᱡᱤᱴᱟᱞ ᱛᱟᱞᱟᱛᱮ ᱥᱟᱱᱟᱢ ᱦᱚᱲ ᱵᱤᱱ ᱥᱮᱪᱮᱫᱮᱫ ᱠᱚᱣᱟ᱾ ᱛᱚᱵᱮ ᱚᱱᱟ ᱥᱮᱪᱮᱫ ᱨᱮ ᱚᱠᱟ ᱚᱠᱟ ᱫᱤᱥᱚᱢ ᱨᱮᱱ ᱦᱚᱲ ᱟᱹᱵᱤᱱ ᱵᱤᱱ ᱴᱤᱪᱤᱝ ᱮᱫ ᱠᱚᱣᱟ ᱥᱮ ᱚᱠᱟ ᱞᱮᱠᱟᱱ, ᱛᱤᱱᱟᱹᱝ ᱥᱟᱺᱜᱤᱧ ᱨᱮᱱ ᱠᱚ ᱟᱫᱚ ᱚᱸᱰᱮ ᱫᱚ ᱟᱢᱮᱨᱤᱠᱟ ᱨᱮ ᱢᱮᱱᱟᱜ ᱠᱚᱣᱟ ᱞᱮ, ᱠᱟᱱᱟᱰᱟ ᱠᱚᱨᱮ ᱢᱮᱱᱟᱜ ᱠᱚᱣᱟ, ᱠᱟᱛᱟᱨ ᱟᱨ UK ᱠᱚᱨᱮ ᱢᱮᱱᱟᱜ ᱠᱚᱜᱮᱭᱟ᱾ ᱥᱟᱶᱛᱮ ᱤᱱᱰᱤᱭᱟᱱ ᱨᱮᱱ ᱞᱟᱲᱠᱟ ᱦᱚᱸ ᱡᱟᱦᱟᱸᱭ ᱢᱟᱱᱮ ᱟᱹᱛᱩ ᱵᱟᱠᱚ ᱪᱟᱞᱟᱣ ᱫᱟᱲᱮᱭᱟᱜ ᱠᱟᱱᱟ, ᱡᱟᱦᱟᱸ ᱱᱚᱣᱟ ᱪᱮᱛᱟᱱ ᱢᱟᱱᱮ ᱤᱭᱟᱹ ᱠᱚ ᱴᱟᱭᱤᱢ ᱵᱟᱠᱚ ᱧᱟᱢᱚᱜ ᱠᱟᱱᱟ, ᱡᱟᱦᱟᱸᱭ ᱦᱟᱡᱵᱮᱱᱰ ᱣᱟᱭᱤᱯᱷ ᱠᱚ ᱠᱟᱹᱢᱤ ᱠᱟᱱᱟ ᱠᱚ, ᱩᱱᱠᱩ ᱨᱮ ᱯᱨᱟᱭ ᱡᱚᱛᱚ ᱮᱯᱷᱞᱩᱭᱮᱱᱴ ᱞᱟᱲᱠᱟ ᱠᱚᱠᱚ ᱚᱱᱞᱟᱭᱤᱱ ᱠᱞᱟᱥ ᱠᱚ ᱦᱤᱡᱩᱜ ᱠᱟᱱᱟ᱾ ᱱᱚᱣᱟ ᱩᱭᱦᱟᱹᱨ ᱵᱷᱟᱵᱽᱱᱟ ᱪᱮᱫ ᱞᱮᱠᱟ ᱨᱮ ᱦᱮᱡ ᱮᱱᱟ ᱢᱮᱰᱟᱢ? ᱛᱮᱦᱮᱧ ᱥᱟᱱᱟᱢ ᱦᱚᱲ ᱠᱚ ᱢᱮᱱ ᱜᱚᱫᱟ, ᱛᱮᱦᱮᱧ ᱩᱱᱟᱹᱝ ᱥᱟᱺᱜᱤᱧ ᱫᱤᱥᱚᱢ ᱨᱮᱵᱤᱱ ᱛᱟᱦᱮᱱ ᱠᱟᱱᱟ ᱟᱨ ᱪᱤᱠᱤ ᱯᱟᱹᱨᱥᱤ ᱨᱮᱱᱟᱜ ᱪᱟᱨᱟᱣ ᱡᱟᱦᱟᱸ ᱜᱮ ᱚᱠᱛᱚ ᱵᱤᱱ ᱧᱟᱢᱮᱜᱼᱟ, ᱚᱱᱟ ᱫᱟᱢᱟᱱ ᱚᱠᱛᱚ ᱟᱹᱵᱤᱱᱟᱜ ᱮᱢ ᱠᱟᱛᱮ ᱥᱟᱱᱟᱢ ᱦᱚᱲ ᱪᱮᱫ ᱞᱮᱠᱟ ᱠᱚ ᱥᱮᱪᱮᱫᱚᱜᱼᱟ, ᱱᱚᱣᱟ ᱨᱮᱱᱟᱜ ᱠᱟᱹᱢᱤ ᱦᱚᱨᱟ ᱵᱤᱱ ᱛᱚᱨᱟᱣ ᱠᱟᱜᱼᱟ᱾ ᱱᱚᱣᱟ ᱩᱭᱦᱟᱹᱨ ᱪᱮᱫ ᱞᱮᱠᱟ ᱨᱮ ᱦᱮᱡ ᱮᱱᱟ? ᱟᱨ ᱱᱚᱣᱟ ᱩᱭᱦᱟᱹᱨ ᱫᱚᱧ ᱢᱮᱱᱟ, ᱮᱠᱪᱩᱭᱮᱞᱤ ᱚᱱᱟ ᱫᱚ ᱤᱧ ᱟᱭᱳ ᱵᱟᱵᱟ ᱭᱳᱜᱽᱫᱟᱱ ᱠᱟᱱᱟ᱾ ᱪᱮ ᱞᱟᱹᱴᱠᱟ ᱠᱷᱚᱱ ᱡᱟᱦᱟᱸ ᱞᱟᱹᱴᱠᱟ ᱛᱮ ᱥᱟᱱᱛᱟᱲ ᱛᱮ ᱨᱚᱲ ᱛᱟᱦᱮᱸᱫ ᱞᱮ, ᱮᱴᱟᱜ ᱜᱟᱛᱮ ᱠᱚ ᱟᱠᱚ ᱪᱷᱟᱹᱛᱤᱠ ᱮᱴᱟᱜ ᱡᱟᱹᱛᱤ ᱛᱮ ᱨᱚᱲ ᱛᱟᱦᱮᱸᱫ᱾ ᱟᱫᱚ ᱟᱭᱳ ᱵᱟᱵᱟ ᱪᱮᱫ ᱞᱮᱠᱟ ᱡᱮ ᱟᱯᱮᱭᱟᱜ ᱚᱞ ᱨᱚᱲ ᱫᱚ ᱟᱞᱚᱯᱮ ᱦᱤᱲᱤᱧᱟ, ᱱᱚᱰᱮ ᱠᱷᱚᱱ ᱯᱮ ᱥᱮᱬᱟ᱾ ᱟᱨ ᱚᱲᱟᱜ ᱵᱷᱤᱛᱟᱹᱨ ᱠᱷᱚᱱ ᱵᱟᱦᱨᱮᱢ ᱩᱰᱩᱠ ᱞᱮᱱ ᱠᱷᱟᱱ ᱜᱮ ᱯᱷᱨᱮᱧᱪ, ᱥᱯᱮᱱᱤᱥ, ᱡᱟᱯᱟᱱᱤᱥ ᱡᱚᱛᱚ ᱞᱮ ᱨᱚᱲ ᱠᱟᱱᱟ᱾ ᱟᱫᱚ ᱱᱟᱣᱟ ᱨᱚᱲ ᱚᱞ ᱪᱮᱫ ᱫᱚ ᱟᱹᱰᱤ ᱤᱢᱯᱚᱨᱴᱮᱱᱴ ᱠᱟᱱᱟ᱾ ᱚᱱᱟ ᱥᱟᱶᱛᱮ ᱵᱟᱝ, ᱟᱞᱮ ᱜᱚᱲᱚᱢ ᱦᱟᱲᱟᱢ ᱠᱷᱚᱱ ᱞᱟᱹᱴᱠᱟ ᱥᱠᱩᱞ ᱟᱹᱛᱩ ᱞᱮ ᱪᱟᱞᱟᱜ ᱛᱟᱦᱮᱸᱫ, ᱱᱚᱣᱟ ᱥᱟᱱᱛᱟᱲ ᱛᱮ ᱨᱚᱲ ᱛᱟᱦᱮᱸᱫ᱾ ᱮᱱᱠᱷᱟᱱ ᱟᱞᱮᱨᱮᱱ ᱜᱟᱛᱮ ᱠᱚ ᱩᱱᱠᱩ ᱫᱚ ᱵᱟᱠᱚ ᱨᱚᱲ ᱛᱟᱦᱮᱸᱫ, ᱞᱟᱡᱟᱜ ᱛᱟᱦᱮᱸᱫ ᱠᱚ᱾ ᱱᱮᱛᱟᱨ ᱜᱮᱥᱮ 2 ᱵᱚᱪᱷᱚᱨ ᱦᱩᱭᱱᱟ ᱠᱚ ᱨᱚᱲᱮᱫᱼᱟ ᱠᱚ᱾ ᱮᱱᱠᱷᱟᱱ ᱩᱱ ᱡᱚᱦᱚᱜ ᱠᱷᱚᱱ ᱚᱱᱟ ᱢᱟᱱᱮ ᱟᱭᱳ ᱵᱟᱵᱟᱣᱟᱜ ᱛᱟᱦᱚᱞᱮ ᱩᱱᱟᱹᱜ ᱥᱴᱨᱚᱝᱞᱤ ᱯᱷᱤᱰᱵᱮᱠ ᱛᱟᱦᱮᱸ ᱞᱮᱱᱟ ᱡᱮ ᱟᱞᱮ ᱥᱟᱱᱛᱟᱲ ᱠᱟᱱᱟᱞᱮ, ᱥᱟᱱᱛᱟᱲ ᱠᱟᱱᱟᱞᱮ᱾ ᱚᱱᱟ ᱢᱟ ᱟᱹᱛᱩ ᱫᱤᱥᱚᱢ ᱨᱮ ᱛᱟᱦᱮᱱ ᱠᱟᱱ ᱟᱭᱳ ᱵᱟᱵᱟ ᱠᱚ, ᱡᱟᱦᱟᱸ ᱵᱚᱭᱦᱟ ᱢᱤᱥᱤ ᱠᱚ, ᱡᱟᱦᱟᱸ ᱛᱤᱱᱟᱹᱜ ᱠᱚ ᱢᱮᱱᱟ, ᱢᱮᱱ ᱠᱚ ᱥᱟᱱᱛᱟᱲᱤ ᱯᱟᱹᱨᱥᱤ ᱛᱮ ᱨᱚᱲ ᱦᱚᱲ ᱫᱚ ᱮᱴᱟᱜ ᱯᱟᱹᱨᱥᱤ ᱠᱷᱚᱱ ᱢᱟᱱᱮ ᱠᱚᱢ ᱜᱮᱠᱚ ᱵᱩᱡᱷᱟᱹᱣᱟ᱾ ᱟᱹᱵᱤᱱ ᱪᱮᱫ ᱞᱮᱠᱟ ᱵᱤᱱ ᱟᱹᱭᱠᱟᱹᱣᱟ? ᱵᱟᱝ, ᱚᱱᱟ ᱫᱚ ᱜᱟᱞᱟᱛ ᱥᱳᱪ ᱛᱟᱠᱚ᱾ ᱚᱱᱟ ᱤᱱᱯᱷᱮᱠᱴ ᱟᱵᱚ ᱥᱟᱱᱛᱟᱲ ᱵᱚᱱ ᱪᱮᱫ ᱠᱷᱟᱱ ᱟᱵᱚ ᱠᱞᱤᱭᱟᱨᱤᱴᱤ ᱵᱮᱥ ᱫᱷᱟᱨᱟ ᱵᱚᱱ ᱨᱚᱲ ᱠᱮᱭᱟ᱾ ᱵᱤᱠᱚᱡᱽ ᱤᱧ ᱥᱯᱮᱱᱤᱥ ᱦᱚᱸ ᱨᱚᱲᱟ, ᱦᱤᱱᱫᱤ ᱦᱚᱸ, ᱤᱝᱞᱤᱥ ᱡᱚᱛᱚ ᱨᱚᱲ ᱫᱟᱲᱮᱭᱟᱜ ᱜᱮᱭᱟ᱾ ᱟᱫᱚ ᱤᱧ ᱢᱮᱱᱟ ᱡᱮ ᱡᱩᱫᱤ ᱡᱟᱦᱟᱸ ᱚᱱᱟ ᱨᱚᱲ ᱪᱮᱫ ᱟᱠᱟᱫ, ᱡᱟᱦᱟᱸ ᱯᱩᱥᱴᱟᱹ ᱯᱩᱥᱴᱟᱹ ᱨᱚᱲ ᱢᱤᱫᱴᱤᱡ ᱞᱮᱝᱜᱩᱭᱮᱡᱽ ᱚᱰᱚᱠᱚᱜᱼᱟ, ᱚᱱᱟ ᱫᱚ, ᱚᱱᱟ ᱡᱩᱫᱤ ᱟᱵᱚ ᱚᱞ ᱪᱤᱠᱤ ᱵᱚᱱ ᱪᱮᱫ ᱠᱷᱟᱱ, ᱚᱱᱟ ᱫᱚ ᱚᱴᱳᱢᱮᱴᱤᱠ ᱦᱤᱡᱩᱜᱼᱟ᱾ ᱚᱴᱳᱢᱮᱴᱤᱠ ᱦᱤᱡᱩᱜᱼᱟ᱾ ᱟᱨ ᱱᱮᱛᱟᱨ ᱢᱤᱫᱴᱤᱡ ᱠᱟᱛᱷᱟ ᱦᱩᱭᱩᱜ ᱠᱟᱱᱟ ᱡᱮ ᱮᱴᱟᱜ ᱫᱤᱥᱚᱢ ᱨᱮᱱ ᱦᱚᱲ, ᱢᱟᱱᱮ ᱨᱤᱥᱟᱨᱪᱟᱨ ᱠᱚ, ᱢᱟᱱᱮ ᱥᱟᱱᱛᱟᱲ ᱡᱟᱹᱛᱤ ᱩᱱᱟᱹᱜ ᱠᱚ ᱥᱮᱬᱟ ᱠᱚ ᱵᱩᱡᱷᱟᱹᱣᱮᱫᱼᱟ, ᱟᱵᱚ ᱟᱨᱦᱚᱸ ᱵᱚᱱ ᱛᱟᱭᱚᱢᱚᱜ ᱠᱟᱱᱟ᱾ ᱱᱚᱣᱟ ᱮᱠᱫᱚᱢ ᱥᱟᱹᱨᱤ ᱠᱟᱛᱷᱟ ᱠᱟᱱᱟ ᱢᱮᱰᱟᱢ, ᱡᱟᱦᱟᱸ ᱞᱮᱠᱟ ᱟᱹᱵᱤᱱᱟᱜ ᱢᱚᱪᱟ ᱠᱷᱚᱱ ᱟᱸᱡᱚᱢᱚᱜ ᱠᱟᱱᱟ ᱡᱮ ᱛᱮᱦᱮᱧ ᱩᱱᱟᱹᱝ ᱥᱟᱺᱜᱤᱧ ᱨᱮ ᱦᱩᱭ ᱠᱟᱛᱮ ᱦᱚᱸ ᱛᱮᱦᱮᱧ ᱱᱚᱣᱟ ᱠᱚ ᱯᱟᱹᱨᱥᱤ ᱪᱮᱛᱟᱱ ᱨᱮ ᱟᱭᱢᱟ ᱟᱹᱛᱩ ᱫᱤᱥᱚᱢ ᱨᱮ ᱛᱟᱦᱮᱱ ᱠᱟᱱ ᱦᱟᱲᱟᱢ ᱵᱩᱰᱷᱤ ᱪᱮ ᱛᱮᱦᱮᱧ ᱜᱤᱫᱟᱹᱨ ᱯᱤᱫᱟᱹᱨ ᱠᱚ ᱱᱚᱣᱟ ᱨᱮᱱᱟᱜ ᱵᱷᱟᱥᱟ ᱨᱮᱱᱟᱜ ᱢᱚᱦᱚᱛ ᱩᱱᱟᱹᱝ ᱵᱟᱝ ᱠᱚ ᱵᱩᱡᱷᱟᱹᱣ ᱫᱟᱲᱮᱭᱟᱜᱼᱟ᱾ ᱥᱟᱹᱨᱤ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱟᱹᱵᱤᱱ ᱯᱟᱦᱴᱟ ᱠᱷᱚᱱ ᱚᱠᱟ ᱞᱮᱠᱟᱱ ᱫᱮᱥ, ᱢᱟᱱᱮ ᱥᱟᱸᱫᱮᱥ ᱛᱟᱦᱮᱱᱟ ᱪᱮ ᱠᱷᱚᱵᱚᱨ ᱢᱮᱥᱮᱡᱽ ᱛᱟᱦᱮᱱᱟ, ᱪᱮᱫ ᱞᱮᱠᱟ? ᱢᱮᱥᱮᱡᱽ ᱛᱟᱦᱮᱱ ᱠᱟᱱᱟ, ᱟᱵᱚ ᱚᱞᱪᱤᱠᱤ ᱟᱵᱚ ᱯᱟᱹᱨᱥᱤ ᱠᱷᱚᱱ ᱥᱮᱬᱟ ᱯᱟᱹᱨᱥᱤ ᱵᱟᱹᱱᱩᱜᱼᱟ, ᱡᱟᱦᱟᱸ ᱛᱤᱱᱟᱹᱜ ᱠᱚ ᱢᱮᱱ ᱟᱠᱟᱜᱼᱟ᱾ ᱟᱨ ᱟᱵᱚ ᱜᱮ ᱡᱩᱫᱤ ᱵᱚᱱ ᱟᱵᱚᱣᱟᱜ ᱯᱟᱹᱨᱥᱤ ᱦᱤᱲᱤᱧ ᱠᱷᱟᱱ ᱫᱚ ᱟᱹᱰᱤ ᱵᱮᱥ ᱠᱟᱛᱷᱟ ᱵᱟᱭ ᱦᱩᱭᱩᱜ ᱠᱟᱱᱟ᱾ ᱡᱚᱛᱚ ᱦᱚᱲ ᱵᱚᱱ ᱡᱩᱴᱟᱹᱜ ᱠᱷᱟᱱ, ᱡᱟᱦᱟᱸ ᱫᱤᱥᱚᱢ ᱨᱮ ᱡᱟᱦᱟᱸ ᱠᱚᱬ ᱨᱮ ᱛᱟᱦᱮᱱ, ᱟᱢᱮᱨᱤᱠᱟᱢ ᱛᱟᱦᱮᱱ, ᱠᱟᱱᱟᱰᱟᱢ ᱛᱟᱦᱮᱱ, ᱵᱟᱦᱨᱮ ᱫᱤᱥᱚᱢ ᱛᱟᱦᱮᱱ, ᱟᱵᱚ ᱜᱮ ᱢᱮᱥᱟ ᱠᱟᱛᱮ ᱵᱚᱱ ᱞᱟᱦᱟ ᱫᱟᱲᱮᱭᱟᱜᱼᱟ᱾ ᱟᱨ ᱚᱱᱟᱜᱤᱧ ᱢᱮᱱᱮᱫᱼᱟ, ᱟᱵᱚᱣᱟᱜ ᱯᱟᱹᱨᱥᱤ ᱡᱚᱛᱚ ᱠᱷᱚᱱ ᱵᱮᱥ ᱯᱟᱹᱨᱥᱤ ᱠᱟᱱᱟ᱾ ᱟᱨ I am proud of that. ᱟᱨ ᱜᱩᱨᱩ ᱜᱚᱢᱠᱮᱭᱟᱜ ᱟᱭᱢᱟ ᱯᱚᱛᱚᱵ ᱢᱮᱱᱟᱜ ᱟᱠᱟᱫᱟ, ᱡᱟᱦᱟᱸ ᱢᱤᱫᱴᱟᱝ ᱥᱚᱨᱮᱥ ᱯᱚᱛᱚᱵ ᱠᱚ ᱢᱮᱱᱟᱜ ᱟᱠᱟᱫᱟ, ᱚᱱᱟ ᱠᱷᱚᱱ ᱚᱠᱟ ᱞᱮᱠᱟᱱᱟᱜ ᱠᱟᱛᱷᱟ ᱟᱹᱵᱤᱱ ᱤᱢᱯᱨᱮᱥ ᱮᱫ ᱵᱤᱱᱟ ᱪᱮ ᱩᱱᱤ ᱢᱤᱫᱴᱟᱝ ᱢᱟᱲᱟᱝ ᱥᱮᱱ ᱰᱷᱟᱠᱞᱟᱣ ᱨᱮ, ᱢᱟᱲᱟᱝ ᱥᱮᱱ ᱤᱫᱤ ᱨᱮᱱᱟᱜ ᱢᱤᱫᱴᱟᱝ ᱛᱮᱦᱮᱧ ᱟᱹᱵᱤᱱ ᱴᱷᱮᱱ ᱚᱱᱟ ᱡᱟᱜᱽᱨᱩᱛ ᱦᱤᱡᱩᱜᱚᱜ ᱠᱟᱱᱟ ᱡᱮ ᱵᱟᱝᱟ ᱪᱚᱞᱚ ᱤᱧ ᱦᱚᱸ ᱪᱮᱫ ᱞᱮᱠᱟ ᱟᱹᱰᱤ ᱨᱟᱹᱥᱠᱟᱹ, ᱪᱮᱫ ᱠᱟᱛᱷᱟ ᱠᱚ ᱚᱱᱠᱟᱱᱟᱜ ᱢᱩᱦᱤᱛ ᱢᱮᱱᱟᱜ ᱟᱠᱟᱫ ᱜᱩᱨᱩ ᱜᱚᱢᱠᱮᱭᱟᱜ? ᱢᱟᱱᱮ ᱢᱤᱫᱴᱤᱡ ᱡᱚᱛᱚ ᱠᱷᱚᱱ ᱡᱚᱛᱚ ᱵᱟᱲᱟᱭ, ᱚᱞ ᱢᱮᱱᱟᱜ ᱛᱟᱢᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱫᱚ ᱢᱤᱫᱴᱤᱡ ᱚᱱᱞᱤ ᱴᱩ ᱞᱟᱭᱤᱱᱥ ᱠᱟᱱᱟ, ᱠᱟᱹᱡ ᱵᱷᱮᱨᱤ ᱤᱯᱷᱮᱠᱴᱤᱵᱷ᱾ ᱱᱚᱣᱟ ᱠᱟᱛᱷᱟ ᱟᱸᱡᱚᱢ ᱵᱟᱠᱷᱨᱟ ᱮᱴᱟᱜ ᱡᱟᱹᱛᱤ ᱫᱚ ᱢᱟᱱᱮ ᱞᱟᱠᱷ ᱞᱟᱠᱷ ᱴᱟᱠᱟ ᱠᱷᱚᱨᱪᱟᱭᱮᱫᱼᱟ ᱠᱚ, ᱟᱨ ᱟᱵᱚᱨᱮᱱ ᱜᱩᱨᱩ ᱜᱚᱢᱠᱮ ᱥᱮᱫᱟᱭ ᱨᱮ ᱚᱱᱟ ᱚᱞ ᱴᱷᱤᱠ ᱞᱮᱫ ᱛᱟᱦᱮᱸᱫ᱾ ᱟᱨ ᱚᱱᱟ ᱠᱷᱚᱱ ᱥᱮᱬᱟ ᱪᱮᱫ ᱦᱩᱭ ᱫᱟᱲᱮᱭᱟᱜᱼᱟ ᱢᱟᱥᱮ? ᱟᱭᱢᱟ ᱥᱟᱨᱦᱟᱣ ᱢᱮᱰᱟᱢ, ᱡᱟᱦᱟᱸ ᱞᱮᱠᱟ ᱡᱚᱦᱟᱨ ᱜᱮ᱾ ᱥᱟᱱᱟᱢ ᱧᱮᱧᱮᱞᱤᱭᱟᱹ ᱠᱚ ᱟᱹᱵᱤᱱᱟᱜ ᱢᱚᱪᱟᱛᱮ ᱥᱟᱱᱟᱢ ᱫᱤᱥᱚᱢ ᱦᱚᱲ ᱠᱚᱵᱤᱱ ᱞᱟᱹᱭ ᱟᱠᱚ ᱠᱟᱱ ᱛᱟᱦᱮᱸᱫ ᱡᱮ ᱚᱞ ᱪᱤᱠᱤ ᱨᱮ ᱫᱩᱞᱟᱹᱲ ᱟᱹᱜᱩ ᱞᱟᱹᱠᱛᱤ ᱠᱟᱱᱟ ᱟᱨ ᱵᱷᱟᱥᱟ ᱨᱮᱱᱟᱜ ᱡᱟᱦᱟᱸ ᱜᱚᱨᱚᱵᱽ ᱯᱟᱹᱨᱥᱤ ᱢᱮᱱᱟᱜᱼᱟ, ᱠᱤᱥᱟᱹᱬ ᱯᱟᱹᱨᱥᱤ ᱢᱮᱱᱛᱮ ᱥᱟᱱᱟᱢ ᱦᱚᱲ ᱠᱚ ᱛᱩᱞᱟᱹ ᱡᱚᱠᱷᱟᱭᱮᱫᱟ᱾ ᱟᱭᱢᱟ ᱥᱟᱨᱦᱟᱣ ᱢᱮᱰᱟᱢ᱾